ᱵᱚᱭᱦᱟ ᱯᱮ ᱧᱮᱞᱮᱫ ᱠᱚᱣᱟ ᱟᱹᱰᱤ ᱠᱚᱱᱴᱤᱱᱤᱭᱩ᱾ ᱡᱚᱦᱟᱨ ᱯᱟᱲᱟ ᱦᱚᱲ ᱠᱚ, ᱛᱚᱵᱮ ᱠᱷᱟᱱ ᱥᱟᱹᱜᱩᱱ ᱥᱮᱛᱟᱜ ᱡᱚᱛᱚ ᱠᱚᱜᱮ᱾ ᱡᱟᱦᱟᱸ ᱛᱮᱦᱮᱧ ᱦᱟᱹᱠᱩ ᱥᱟᱵ ᱞᱮ ᱪᱟᱞᱟᱜ ᱠᱟᱱᱟ᱾ ᱟᱫᱚ ᱡᱟᱦᱳ ᱥᱮᱛᱟᱜ ᱥᱮᱛᱟᱜ ᱟᱫᱚ ᱱᱚᱜᱼᱚ ᱱᱚᱝᱠᱟ ᱡᱟᱹᱯᱩᱫ ᱢᱟ ᱞᱟᱜᱟᱣ ᱟᱠᱟᱫ ᱜᱮᱭᱟ, ᱪᱟᱛᱚᱢ ᱠᱚᱯᱮ ᱧᱮᱞᱮᱫᱼᱟ, ᱛᱤᱱ ᱢᱟᱨᱟᱝ ᱪᱟᱛᱚᱢ ᱞᱮ ᱤᱫᱤᱭᱮᱫᱼᱟ ᱱᱚᱜᱼᱚᱭ᱾ ᱡᱟᱦᱟᱸ ᱟᱫᱚ ᱦᱟᱯᱮ ᱪᱮᱫ ᱞᱮᱠᱟ ᱛᱤᱱᱟᱹᱜ ᱦᱟᱹᱠᱩ ᱠᱚ ᱯᱟᱲᱟᱣᱮᱫ ᱠᱚᱣᱟ ᱠᱚ, ᱛᱤᱱᱟᱹᱜ ᱫᱚ ᱵᱟᱝ᱾ ᱟᱫᱚ ᱠᱚᱱᱴᱤᱱᱤᱭᱩ ᱯᱩᱴᱷᱤ ᱥᱮ ᱞᱮᱸᱡᱽᱨᱟ ᱥᱮ ᱪᱤᱞᱤ ᱠᱚ ᱟᱨ ᱵᱚ ᱤᱭᱟᱹᱭᱮᱫ ᱠᱚᱣᱟ ᱱᱟᱦᱟᱜ ᱟᱯᱮ ᱠᱟᱨᱮᱱᱴ ᱡᱟᱞᱟᱢ ᱨᱮᱜᱮ᱾ ᱟᱫᱚ ᱛᱤᱱᱟᱹᱜ ᱜᱟᱱ ᱵᱚ ᱯᱟᱲᱟᱣᱮᱫ ᱠᱚᱣᱟ ᱱᱟᱦᱟᱜ ᱚᱱᱟᱜᱮ᱾ ᱟᱫᱚ ᱟᱯᱮ ᱠᱚᱱᱴᱤᱱᱤᱭᱩ ᱧᱮᱞ ᱨᱮ ᱛᱟᱦᱮᱱ ᱛᱟᱵᱚᱱ ᱯᱮ ᱱᱚᱣᱟ ᱡᱷᱟᱠᱟᱥ ᱵᱞᱚᱜ᱾ ᱡᱟᱹᱯᱩᱫ ᱢᱟ ᱟᱹᱰᱤ ᱡᱳᱨᱮ ᱞᱟᱜᱟᱣ ᱟᱠᱟᱫᱼᱟ ᱱᱟᱦᱟᱜ᱾ ᱟᱫᱚ ᱧᱮᱞᱮᱫᱼᱟ ᱯᱮ ᱵᱚᱭᱦᱟ, ᱟᱹᱰᱤ ᱡᱳᱨ ᱢᱟᱱᱮ ᱡᱟᱹᱯᱩᱫ ᱢᱮ ᱞᱟᱜᱟᱣ ᱟᱠᱟᱫᱼᱟ᱾ ᱪᱮᱫ ᱵᱚ ᱪᱤᱠᱟᱹᱭᱟ? ᱟᱫᱚ ᱪᱟᱞᱟᱣ ᱛᱮᱢᱟ ᱡᱟᱦᱟᱸ ᱞᱮᱠᱟ ᱛᱮᱜᱮ ᱦᱩᱭᱩᱜ ᱟᱵᱚᱱᱟ, ᱦᱟᱹᱠᱩ ᱵᱚ ᱥᱟᱵ ᱧᱚᱜ ᱠᱚᱣᱟ᱾ ᱟᱫᱚ ᱯᱮ ᱞᱟᱥᱴ ᱫᱷᱟᱹᱵᱤᱡ ᱧᱮᱞ ᱛᱟᱵᱚᱱ ᱯᱮ ᱪᱮᱫ ᱞᱮᱠᱟ, ᱟᱫᱚ ᱟᱞᱚᱯᱮ ᱥᱠᱤᱯ ᱛᱟᱵᱚᱱᱟ᱾ ᱟᱨ ᱵᱟᱝᱠᱷᱟᱱ ᱦᱟᱸᱜ ᱪᱤᱞᱤ ᱦᱟᱹᱠᱩ ᱠᱚ, ᱵᱳᱣᱟᱲ ᱠᱚ ᱥᱮ ᱢᱟᱹᱜᱽᱨᱤ ᱠᱚ ᱥᱮ ᱯᱩᱴᱷᱤ ᱠᱚ ᱥᱮ ᱞᱮᱸᱡᱽᱨᱟ ᱠᱚᱵᱚ ᱥᱟᱵᱮᱫ ᱠᱚᱣᱟ ᱱᱟᱦᱟᱜ᱾ ᱟᱫᱚ ᱧᱮᱞ ᱨᱮᱜᱮ ᱛᱟᱦᱮᱱ ᱛᱟᱵᱚᱱ ᱯᱮ᱾ ᱵᱟᱭᱪᱟᱱᱥ ᱯᱷᱨᱤ ᱦᱟᱸᱜ ᱯᱮ ᱫᱚᱨᱠᱟᱨᱟ ᱱᱟᱦᱟᱜ ᱥᱟᱵᱥᱠᱨᱟᱭᱤᱵ ᱞᱮᱯᱮ ᱟᱨ ᱠᱚᱢᱮᱱᱴ ᱢᱟᱫᱽᱫᱷᱚᱢ ᱛᱮ ᱡᱟᱱᱟᱣ ᱞᱮ ᱯᱮ, ᱵᱷᱮᱡᱟ ᱟᱯᱮᱭᱟᱞᱮ᱾ ᱦᱳᱭ, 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 ᱥᱟᱹᱨᱤ ᱜᱮ ᱚᱱᱟ ᱫᱚ᱾ ᱠᱚᱢᱮᱱᱴ ᱛᱟᱵᱚᱱ ᱯᱮ, ᱦᱟᱹᱠᱩ ᱠᱚ ᱱᱚᱝᱠᱟ ᱚᱱᱞᱟᱭᱤᱱ ᱛᱮᱜᱮ ᱵᱷᱮᱡᱟ ᱦᱩᱭᱩᱜᱼᱟ, ᱵᱟᱝᱠᱷᱟᱱ ᱫᱚ ᱟᱫᱚ ᱚᱠᱚᱭ ᱛᱤᱱᱟᱹᱜ ᱯᱮ ᱤᱫᱤ ᱠᱚᱣᱟ, ᱟᱫᱚ ᱛᱤᱱᱟᱹᱜ ᱵᱚ ᱧᱟᱢᱮᱫ ᱠᱚᱣᱟ ᱱᱟᱦᱟᱜ ᱚᱱᱟᱜᱮ ᱟᱫᱚ᱾ ᱢᱟᱨᱟᱝ᱾ ᱦᱳᱭ᱾ ᱵᱚᱭᱦᱟ, ᱱᱚᱜᱼᱚ ᱱᱚᱝᱠᱟ ᱟᱞᱮ ᱥᱮᱱ ᱢᱟ ᱪᱟᱥ ᱦᱩᱭ ᱠᱟᱱᱟ᱾ ᱟᱫᱚ ᱧᱮᱞᱮᱫ ᱜᱮᱭᱟ ᱯᱮ, ᱱᱚᱜᱼᱚ ᱱᱚᱝᱠᱟ ᱢᱤᱫᱴᱟᱝ ᱵᱟᱨᱭᱟ ᱫᱚ ᱜᱮᱞᱮ ᱠᱟᱛᱮ ᱵᱤᱞᱤ ᱜᱚᱫᱚᱜ ᱠᱟᱱᱟ ᱱᱟᱦᱟᱜ, ᱟᱨ ᱢᱤᱫᱴᱟᱝ ᱵᱟᱨᱭᱟ ᱫᱚ ᱡᱟᱦᱳ ᱟᱹᱣᱨᱤ ᱯᱚᱴᱨᱮᱜᱼᱟ᱾ ᱧᱮᱞᱮᱫ ᱜᱮᱭᱟ ᱯᱮ᱾ ᱦᱳᱭ, ᱟᱫᱚ ᱡᱟᱦᱳ, ᱟᱫᱚ ᱡᱩᱫᱤ ᱱᱚᱝᱠᱟ ᱫᱟᱜᱟ, ᱫᱟᱜ ᱥᱟᱶᱛᱮ ᱦᱚᱭᱟᱭ, ᱛᱚᱵᱮ ᱠᱷᱟᱱ ᱱᱚᱣᱟ ᱫᱚ ᱯᱩᱨᱟᱹ ᱵᱮᱠᱟᱨ ᱩᱛᱟᱹᱨᱚᱜᱼᱟ, ᱯᱩᱨᱟᱹ ᱪᱟᱵᱟ᱾ ᱱᱚᱛᱮ ᱦᱚᱸᱯᱮ ᱧᱮᱞᱮᱫᱼᱟ ᱱᱚᱜᱼᱚ ᱱᱚᱝᱠᱟ᱾ ᱟᱫᱚ ᱦᱚᱲ ᱢᱤᱫᱴᱮᱱ ᱪᱟᱞᱟᱜ ᱠᱟᱱᱟ ᱦᱟᱱᱛᱮ ᱨᱮ, ᱵᱟᱴᱟ ᱢᱤᱫᱴᱮᱱ ᱥᱟᱵ ᱟᱠᱟᱫᱼᱟ᱾ ᱟᱞᱮ ᱦᱚᱸ ᱡᱟᱦᱳ ᱠᱟᱨᱮᱱᱴ ᱡᱟᱞᱟᱢ ᱞᱮ ᱤᱫᱤᱭᱮᱫᱼᱟ ᱱᱟᱦᱟᱜ᱾ ᱟᱫᱚ ᱦᱟᱱᱮ ᱠᱚᱲᱟᱭ ᱥᱟᱵ ᱟᱠᱟᱫ ᱛᱟᱞᱮᱭᱟ, ᱩᱱᱤ ᱦᱚᱸ ᱢᱤᱫᱴᱟᱝ ᱟᱹᱰᱤ ᱢᱟᱨᱟᱝ ᱮᱠᱴᱚᱨ ᱠᱟᱱ ᱜᱮᱭᱟ᱾ ᱵᱷᱟᱹᱵᱤ ᱯᱮ, ᱱᱚᱣᱟ ᱦᱚᱸ ᱢᱤᱫᱴᱟᱝ ᱥᱩᱴᱤᱝ ᱜᱮ ᱪᱟᱹᱞᱩ ᱟᱠᱟᱱᱟ᱾ ᱟᱨ ᱱᱚᱛᱮ ᱨᱮ ᱢᱤᱫᱴᱟᱝ ᱟᱞᱮ ᱦᱤᱨᱳ ᱠᱚᱲᱟ ᱛᱟᱞᱮ ᱱᱚᱜᱼᱚ ᱱᱚᱰᱮ ᱫᱟᱹᱛᱟᱹᱱᱤᱜ ᱠᱟᱱᱟᱭ᱾ ᱟᱫᱚ ᱪᱮᱫ ᱵᱚ ᱪᱤᱠᱟᱹᱭᱟ? ᱟᱫᱚ ᱫᱟᱜ ᱡᱟᱹᱯᱩᱫ ᱨᱮ ᱟᱫᱚ ᱱᱚᱣᱟ ᱠᱚᱦᱚᱸ ᱠᱤᱪᱷᱤ ᱫᱩᱠᱢᱟᱹᱡᱚᱜ ᱦᱩᱭᱩᱜᱼᱟ, ᱦᱟᱹᱠᱩ ᱠᱚ, ᱠᱟᱴᱠᱚᱢ ᱠᱚ᱾ ᱦᱳᱭ, ᱦᱳᱭ᱾ ᱦᱟᱹᱠᱩ ᱠᱟᱴᱠᱚᱢ ᱠᱚ ᱫᱩᱠᱢᱟᱹ ᱵᱟᱲᱟ ᱡᱚᱜ ᱠᱚᱣᱟ ᱟᱫᱚ ᱥᱮᱛᱟᱜ ᱥᱮᱛᱟᱜ ᱨᱮ ᱟᱫᱚ᱾ ᱵᱚᱭᱦᱟ ᱯᱮ ᱧᱮᱞᱮᱫ ᱱᱚᱜᱼᱚᱭ ᱠᱟᱨᱮᱱᱴ ᱡᱟᱞᱟᱢ᱾ ᱟᱫᱚ ᱱᱚᱣᱟ ᱠᱟᱨᱮᱱᱴ ᱡᱟᱞᱟᱢ ᱨᱮᱜᱮ ᱪᱮᱫ ᱞᱮᱠᱟ ᱠᱚ ᱦᱟᱹᱠᱩ ᱠᱚ ᱯᱟᱲᱟᱜ ᱠᱟᱱᱟ ᱥᱮ ᱵᱟᱝ ᱱᱟᱦᱟᱜ, ᱟᱫᱚ ᱟᱯᱮ ᱱᱟᱦᱟᱜ ᱧᱮᱞ ᱛᱟᱵᱚᱱ ᱯᱮ᱾ ᱡᱟᱦᱳ, ᱟᱫᱚ ᱱᱤᱛᱚᱜ ᱱᱚᱜᱼᱚ ᱱᱟ ᱧᱮᱞᱮᱫ ᱯᱮ, ᱱᱚᱜᱼᱚᱭ ᱢᱤᱫᱴᱟᱝ ᱜᱟᱹᱰᱭᱟᱹ ᱞᱮᱠᱟᱱᱟᱜ ᱠᱟᱱᱟ ᱱᱚᱣᱟ ᱫᱚ᱾ ᱦᱟᱱᱛᱮ ᱠᱷᱚᱱ ᱫᱟᱜ ᱦᱤᱡᱩᱜ ᱠᱟᱱᱟ, ᱱᱚᱛᱮ ᱱᱚᱣᱟ ᱯᱟᱥᱴᱟ ᱯᱟᱨᱚᱢᱚᱜ ᱠᱟᱱᱟ᱾ ᱟᱫᱚ ᱱᱚᱰᱮ ᱜᱮᱵᱚ ᱠᱟᱹᱡ ᱱᱟᱥᱮᱱᱟᱜ ᱵᱚ ᱡᱚᱵᱮ ᱡᱚᱜᱟ, ᱧᱮᱞ ᱦᱩᱭᱩᱜᱼᱟ ᱪᱮᱫ ᱞᱮᱠᱟ᱾ ᱡᱩᱫᱤ ᱠᱚ ᱯᱟᱲᱟᱜ ᱠᱷᱟᱱ ᱢᱟ ᱱᱟᱯᱟᱭ ᱠᱟᱛᱷᱟ, ᱡᱩᱫᱤ ᱵᱟᱠᱚ ᱯᱟᱲᱟᱜ ᱠᱷᱟᱱ ᱚᱱᱟ ᱦᱚᱸ ᱱᱟᱯᱟᱭ ᱜᱮ, ᱪᱮᱫ ᱦᱚᱸ ᱯᱨᱚᱵᱞᱮᱢ ᱵᱟᱝ᱾ ᱟᱪᱪᱷᱟ, ᱴᱷᱤᱠ ᱜᱮᱭᱟ, ᱛᱚᱵᱮ ᱧᱮᱞ ᱛᱟᱵᱚᱱ ᱯᱮ ᱞᱟᱥᱴ ᱫᱷᱟᱹᱵᱤᱡ ᱱᱟᱦᱟᱜ᱾ ᱫᱟᱜ ᱦᱮᱡ ᱮᱱ, ᱫᱟᱠᱟ ᱦᱮᱡ ᱮᱱ᱾ ᱚᱠᱚᱭ ᱠᱚᱯᱮ ᱟᱬᱜᱚᱱᱟ? ᱥᱮ ᱮᱠᱞᱟ ᱜᱮ? ᱦᱟᱯᱮ, ᱦᱟᱯᱮ᱾ ᱧᱮᱞᱮᱫ ᱯᱮ ᱵᱚᱭᱦᱟ, ᱱᱚᱜᱼᱚᱭ ᱪᱟᱞᱟᱣ ᱦᱩᱭᱩᱜ ᱠᱟᱱᱟ ᱟᱫᱚ᱾ ᱤᱫᱤᱭᱮᱫ ᱛᱟᱞᱮᱭᱟ ᱱᱚᱜᱼᱚᱭ ᱠᱚᱲᱟ᱾ ᱟᱨ ᱢᱤᱫᱴᱮᱱ ᱱᱚᱜᱼᱚᱭ ᱢᱮᱱᱟᱜ ᱜᱮᱭᱟ, ᱱᱟᱣᱟᱱᱟᱜ ᱠᱟᱱᱟ ᱱᱚᱣᱟ ᱫᱚ᱾ ᱱᱚᱜᱼᱚᱭ ᱯᱮ ᱧᱮᱞᱮᱫᱼᱟ, ᱵᱟᱨᱭᱟ, ᱦᱟᱱᱟ ᱢᱤᱫᱴᱟᱝ, ᱱᱚᱣᱟ ᱢᱤᱫᱴᱟᱝ, ᱯᱩᱨᱟᱹ ᱱᱟᱣᱟᱱᱟᱜ ᱜᱮ ᱱᱚᱣᱟ ᱫᱚ᱾ ᱚᱸᱰᱮ ᱠᱷᱚᱸᱡᱟᱭ ᱵᱤᱱ, ᱠᱷᱚᱸᱡᱟᱭ ᱵᱤᱱ᱾ ᱠᱷᱚᱸᱡᱟᱭ ᱵᱤᱱ ᱱᱚᱰᱮ, ᱦᱳᱭ᱾ ᱪᱮᱫ ᱞᱮᱠᱟ ᱠᱷᱚᱸᱡᱟ ᱠᱚ ᱡᱩᱴᱟᱹᱣ ᱟᱠᱟᱱ ᱛᱟᱞᱮ᱾ ᱪᱮᱫ ᱪᱤᱠᱟᱹᱜ ᱠᱟᱱᱟ? ᱦᱳᱭ, ᱢᱟᱥᱮ ᱟᱫᱚ ᱜᱚᱢᱠᱮ, ᱟᱹᱵᱤᱱ ᱞᱟᱹᱭ ᱵᱤᱱ, ᱪᱮᱫ ᱞᱮᱠᱟ ᱟᱫᱚ ᱫᱟᱜ ᱨᱮ ᱵᱚᱞᱚ ᱠᱟᱛᱮ ᱛᱤᱱᱟᱹᱜ ᱨᱮᱭᱟᱲ ᱥᱮ ᱩᱨᱜᱩᱢ ᱵᱩᱡᱷᱟᱹᱜ ᱠᱟᱱᱟ? ᱢᱟ ᱪᱟᱦᱟ ᱞᱮᱠᱟ ᱵᱩᱡᱷᱟᱹᱜ᱾ ᱠᱚᱯᱷᱤ, ᱠᱳᱞᱰ ᱰᱨᱤᱝᱠ᱾ ᱦᱳᱭ, ᱟᱨ ᱪᱮᱫ ᱠᱚᱵᱤᱱ ᱞᱟᱹᱭᱟ ᱟᱫᱚ ᱢᱟ, ᱟᱵᱚ ᱧᱮᱧᱮᱞᱤᱭᱟᱹ ᱯᱮᱲᱟ ᱦᱚᱲ ᱠᱚ ᱪᱮᱫ ᱠᱚᱵᱤᱱ ᱞᱟᱹᱭ ᱟᱠᱚᱣᱟ ᱟᱫᱚ? ᱪᱮᱫ ᱮᱢ ᱞᱟᱹᱭ ᱟᱠᱚᱣᱟ? ᱱᱚᱝᱠᱟ ᱵᱚᱞᱚ ᱵᱩᱰᱟᱹᱣ ᱞᱮᱱᱠᱷᱟᱱ ᱱᱟᱯᱟᱭ ᱵᱩᱡᱷᱟᱹᱜ ᱠᱟᱱᱟ᱾ ᱦᱳᱭ᱾ ᱟᱨ ᱱᱚᱝᱠᱟ ᱜᱮ ᱥᱮᱛᱟᱜ ᱵᱮᱲᱟ ᱫᱚ ᱪᱮᱫ ᱵᱮᱠᱟᱨ ᱦᱚᱸ ᱟᱞᱛᱩ ᱯᱷᱟᱞᱛᱩᱢ ᱪᱤᱠᱟᱹᱭᱟ᱾ ᱱᱚᱝᱠᱟ ᱠᱚ ᱡᱟᱹᱲᱤ ᱵᱟᱲᱟᱭᱟ ᱡᱮᱦᱮᱛᱩ, ᱦᱟᱹᱠᱩ ᱠᱚᱜᱮ ᱜᱟᱱᱣᱟᱨ ᱵᱟᱲᱟ ᱞᱮᱠᱚ ᱠᱷᱟᱱ ᱦᱟᱹᱠᱩ ᱠᱟᱴᱠᱚᱢ ᱠᱚᱜᱮ ᱱᱟᱯᱟᱭᱟ᱾ ᱟᱢᱲᱟ ᱠᱚ ᱢᱮᱥᱟ ᱫᱚ ᱢᱚᱡᱽ ᱜᱟᱱᱚᱜᱼᱟ᱾ ᱟᱪᱪᱷᱟ᱾ ᱟᱨ ᱠᱟᱹᱣᱨᱟᱹ ᱟᱲᱟᱜ ᱢᱟ ᱟᱨᱦᱚᱸ ᱛᱚ ᱦᱩᱭ ᱥᱚᱲᱚᱢ᱾ ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱟᱹᱰᱤ ᱥᱟᱨᱦᱟᱣ᱾ ᱪᱚᱞᱚ, ᱜᱚᱦᱚᱲ ᱵᱤᱱ, ᱜᱚᱦᱚᱲ ᱵᱤᱱ, ᱪᱚᱞᱚ ᱵᱷᱤᱛᱤᱨ ᱥᱮᱱ᱾ ᱢᱤᱫᱴᱮᱱ ᱞᱟᱴᱠᱟᱣᱮᱱ ᱜᱮᱭᱟ ᱥᱮ ᱪᱮᱫ ᱱᱟᱦᱟᱜ? ᱥᱮ ᱟᱹᱣᱨᱤ ᱜᱮ? ᱵᱟᱝ, ᱵᱟᱭ ᱞᱟᱴᱠᱟᱣ᱾ ᱦᱟᱯᱮ, ᱟᱨ ᱢᱤᱫᱴᱮᱱ ᱵᱚ, ᱦᱟᱯᱮ, ᱦᱟᱯᱮ, ᱟᱨ ᱢᱤᱫᱴᱮᱱ ᱵᱚ, ᱟᱨᱦᱚᱸ ᱢᱤᱫᱴᱮᱱ ᱵᱚ ᱞᱟᱴᱠᱟᱣᱟ᱾ ᱟᱨ ᱢᱤᱫᱴᱮᱱ ᱵᱚ ᱞᱟᱴᱠᱟᱣᱟ, ᱱᱚᱜᱼᱚᱭ ᱛᱟᱨᱟ᱾ ᱱᱚᱰᱮ ᱯᱮ ᱧᱮᱞᱟ, ᱱᱟᱦᱟᱜ ᱱᱚᱰᱮ ᱢᱤᱫᱴᱮᱱ ᱢᱮᱱᱟᱜ ᱜᱮᱭᱟ ᱟᱨᱦᱚᱸ᱾ ᱚᱱᱟ ᱱᱟᱣᱟ ᱩᱛᱟᱹᱨᱟᱜ ᱠᱟᱱ ᱜᱮᱭᱟ ᱯᱟᱞᱮᱱ᱾ ᱟᱨ ᱡᱳᱨ ᱫᱚ ᱟᱞᱚᱯᱮ ᱜᱚᱦᱚᱲᱤᱧᱟ, ᱱᱚᱣᱟ ᱛᱚᱯᱟᱜ ᱪᱟᱵᱟᱜᱼᱟ᱾ ᱦᱳᱭ᱾ ᱫᱮᱱ ᱚᱱᱟ ᱯᱚᱨᱮ ᱜᱟᱹᱴ ᱛᱟᱵᱚᱱ ᱢᱮ ᱥᱮ᱾ ᱱᱚᱣᱟ, ᱦᱳᱭ᱾ ᱚᱱᱛᱮ ᱨᱤᱧ ᱛᱚᱞ ᱛᱟᱵᱚᱱᱟ ᱱᱟᱦᱟᱜ ᱵᱟᱝ? ᱦᱳᱭ, ᱦᱳᱭ, ᱦᱟᱱᱟ ᱢᱩᱪᱟᱹᱫ ᱨᱮ, ᱦᱳᱭ᱾ ᱴᱟᱸᱰ ᱠᱚ ᱧᱟᱜᱟ ᱛᱮ᱾ ᱠᱮᱴᱮᱡ ᱥᱟᱺᱦᱤᱡ᱾ ᱫᱮ, ᱚᱨ ᱢᱮ᱾ ᱪᱚᱞᱚ, ᱪᱚᱞᱚ, ᱜᱚᱦᱚᱲ ᱢᱮ ᱚᱱᱛᱮ᱾ ᱟᱨ ᱛᱤᱸᱜᱩ ᱠᱚᱜ ᱢᱮ ᱱᱚᱝᱠᱟ ᱜᱮ᱾ ᱟᱲᱟᱜ ᱦᱚᱴᱚ ᱠᱟᱜ ᱟᱹᱧ᱾ ᱪᱮᱫ ᱮᱢ ᱪᱤᱠᱟᱹᱭ ᱛᱟᱵᱚᱱᱟ? ᱵᱚᱭᱦᱟ ᱯᱮ ᱧᱮᱞᱮᱫ ᱠᱤᱱᱟ, ᱡᱟᱦᱳ ᱵᱟᱨᱭᱟ ᱠᱤᱱ ᱞᱟᱜᱟᱣ ᱜᱚᱫ ᱟᱠᱟᱱᱟ ᱠᱟᱨᱮᱱᱴ ᱡᱟᱞᱟᱢ ᱨᱮ᱾ ᱡᱟᱦᱳ, ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱚᱠᱚᱭ ᱠᱚ ᱞᱟᱜᱟᱣ ᱟᱠᱟᱱᱟ ᱥᱮ ᱵᱟᱝ? ᱟᱨ ᱠᱟᱹᱡ ᱦᱟᱱᱛᱮ ᱜᱚᱲ ᱡᱚᱜ ᱵᱤᱱ᱾ ᱟᱨᱦᱚᱸᱧ ᱜᱚᱲ ᱧᱚᱜᱟ᱾ ᱦᱳᱭ, ᱦᱳᱭ, ᱦᱳᱭ᱾ ᱦᱟᱸᱰᱮ, ᱦᱟᱸᱰᱮ, ᱦᱟᱱᱟ ᱢᱩᱪᱟᱹᱫ᱾ ᱦᱟᱱᱛᱮ ᱟᱨ ᱠᱟᱹᱡ ᱤᱫᱤ ᱢᱮ᱾ ᱟᱨ ᱢᱩᱪᱟᱹᱫ, ᱟᱨ ᱠᱟᱹᱡ ᱪᱩᱞᱩᱝ᱾ ᱦᱟᱱᱛᱮ ᱜᱮ ᱟᱨ ᱠᱟᱹᱡ ᱤᱫᱤ ᱢᱮ᱾ ᱵᱟᱥ᱾ ᱵᱟᱥ, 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 ᱵᱟᱥ᱾ ᱭᱟ, ᱩᱱᱤ ᱧᱮᱞᱛᱮ ᱟᱨᱦᱚᱸ ᱠᱚ ᱦᱤᱡᱩᱜᱼᱟ ᱜᱟᱛᱮ᱾ ᱯᱨᱚᱛᱷᱚᱢ ᱨᱮ ᱵᱚᱞ ᱯᱩᱲᱤᱭᱟᱹ ᱢᱤᱫᱴᱮᱡ ᱠᱚᱲᱟᱭ ᱵᱚᱞᱚᱱᱟ ᱥᱮ? ᱱᱮᱛᱟᱨ ᱢᱤᱫ ᱫᱷᱟᱣ ᱛᱮᱠᱚ ᱵᱚᱞᱚᱱ ᱠᱟᱱᱟ᱾ ᱟᱨ ᱵᱟᱠᱷᱟᱱ ᱯᱨᱚᱛᱷᱚᱢ ᱨᱮᱫᱚ ᱨᱮᱯᱷᱟᱨᱤ, ᱞᱟᱭᱤᱱᱥᱢᱮᱱ, ᱩᱱᱠᱩ ᱯᱮ ᱦᱚᱲ᱾ ᱩᱱᱤ ᱯᱩᱡᱩᱜ ᱮᱱᱟ ᱪᱮᱫᱟᱜ, ᱦᱮᱸ? ᱩᱱᱠᱩ ᱯᱚᱨᱮ ᱡᱮ ᱠᱤ ᱯᱞᱮᱭᱟᱨᱥ᱾ ᱱᱮᱛᱟᱨ ᱥᱤᱥᱴᱮᱢ ᱚᱞᱜᱟᱭᱮᱱᱟ᱾ ᱞᱟᱹᱭ ᱢᱮ ᱟᱢᱟᱜ ᱥᱤᱥᱴᱮᱢ ᱚᱠᱟ ᱞᱮᱠᱟ? ᱚᱱᱟ ᱫᱚ᱾ ᱵᱟᱥ᱾ ᱵᱚᱭᱦᱟ ᱯᱮ ᱧᱮᱞᱮᱫ ᱠᱚᱣᱟ ᱦᱟᱹᱠᱩ ᱪᱮᱫ ᱞᱮᱠᱟ? ᱟᱹᱰᱤ ᱮᱴᱟᱜ ᱜᱮ, ᱟᱹᱰᱤ ᱮᱴᱟᱜ ᱜᱮ ᱦᱟᱹᱠᱩ ᱧᱮᱞᱮᱫ ᱠᱚᱣᱟ ᱯᱮ᱾ ᱟᱹᱰᱤ ᱠᱚᱲᱟ ᱛᱮᱦᱮᱧ ᱫᱚ ᱟᱹᱰᱤ ᱛᱮᱦᱮᱧ ᱫᱚ ᱢᱚᱡᱽ ᱛᱮᱭᱟᱜ ᱫᱤᱱ ᱠᱟᱱᱟ᱾ ᱟᱹᱰᱤ ᱥᱟᱠᱨᱟᱛ ᱛᱮᱦᱮᱧ ᱫᱚ, ᱵᱷᱟᱹᱵᱤ ᱯᱮ᱾ ᱛᱮᱦᱮᱧ ᱫᱚ ᱯᱩᱨᱟᱹ ᱰᱟᱠ ᱥᱚᱝᱠᱨᱟᱱᱛᱤ ᱨᱮ ᱛᱮᱦᱮᱧ ᱫᱚ ᱯᱩᱨᱟᱹ ᱟᱹᱰᱤ ᱥᱟᱠᱨᱟᱛ ᱞᱮᱠᱟ ᱛᱮᱦᱮᱧ ᱫᱚ, ᱛᱮᱦᱮᱧᱟᱜ ᱠᱷᱚᱨᱪᱟ ᱫᱚ ᱦᱩᱭ ᱟᱠᱟᱱ ᱛᱟᱞᱮ ᱜᱮᱭᱟ᱾ ᱟᱹᱰᱤ ᱱᱟᱯᱟᱭ᱾ ᱟᱫᱚ ᱠᱚᱱᱴᱤᱱᱤᱭᱩ ᱧᱮᱞ, ᱵᱚᱭᱦᱟ ᱯᱮ ᱧᱮᱞᱮᱫ ᱠᱚᱣᱟ ᱟᱹᱰᱤ ᱠᱚᱱᱴᱤᱱᱤᱭᱩ᱾ ᱟᱨᱚ ᱟᱭᱢᱟ ᱟᱨ ᱱᱚᱝᱠᱟ ᱜᱮ ᱟᱫᱚ ᱟᱹᱰᱤ ᱜᱟᱱ ᱱᱟᱜ ᱦᱮᱸ᱾ ᱟᱯᱮ ᱵᱟᱠᱷᱨᱟ ᱣᱟᱴᱥᱮᱯ ᱠᱚᱛᱮ ᱨᱮᱦᱚᱸ ᱞᱮ ᱥᱮᱱᱰ ᱠᱚᱣᱟ᱾ ᱛᱚᱵᱮ ᱠᱷᱚᱡᱚᱜ ᱠᱷᱟᱱ᱾ ᱟᱹᱜᱩᱭᱟᱵᱚᱱ᱾ ᱵᱟᱝ, ᱪᱷᱟᱰᱟᱣ ᱠᱚ ᱟᱨ 5-10 ᱢᱤᱱᱤᱴ ᱵᱚ ᱛᱟᱺᱜᱤ ᱫᱮ, ᱪᱷᱟᱰᱟᱣ ᱠᱚᱢ ᱫᱮ᱾ ᱟᱬᱜᱚᱱ ᱢᱮ, ᱦᱤᱡᱩᱜ ᱢᱮ ᱥᱮ᱾ ᱦᱮᱸ, ᱡᱩᱨᱤ ᱥᱟᱵ ᱢᱮ᱾ ᱡᱩᱨᱤ, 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 ᱩᱰᱩᱠ ᱢᱮ ᱚᱠᱟᱭᱮᱱ? ᱟᱬᱜᱚᱱ ᱢᱮ, ᱟᱬᱜᱚᱱ ᱢᱮ, ᱟᱬᱜᱚᱱ ᱢᱮ᱾ ᱦᱚᱸ᱾ ᱟᱬᱜᱚᱭᱮᱱᱟᱹᱧ᱾ ᱵᱟᱹᱧ ᱟᱬᱜᱚᱱᱟ ᱢᱮᱱᱛᱮ ᱠᱟᱛᱷᱟ᱾ ᱢᱟᱨᱟᱝ ᱢᱟᱨᱟᱝ᱾ ᱟᱹᱰᱤ ᱦᱮᱴᱨᱤᱠ ᱞᱮᱠᱟᱭᱟ᱾ ᱱᱩᱠᱩ ᱫᱚ ᱦᱟᱱᱛᱮ ᱠᱷᱚᱱ ᱠᱚ ᱦᱤᱡᱩᱜ ᱠᱟᱱᱟ᱾ ᱱᱩᱠᱩᱣᱟᱜ ᱢᱤᱫᱴᱮᱱ ᱜᱮᱝ ᱛᱟᱦᱮᱸᱜᱼᱟ, ᱵᱩᱡᱷᱟᱹᱣ᱾ ᱜᱮᱝ ᱥᱚᱦᱚ ᱢᱤᱫ ᱫᱷᱟᱣ ᱨᱮᱠᱚ ᱥᱩᱭᱥᱟᱭᱤᱰ ᱠᱮᱫ᱾ ᱥᱩᱭᱥᱟᱭᱤᱰ ᱠᱮᱫ ᱠᱚ᱾ ᱛᱚ ᱵᱟᱠᱚ ᱵᱟᱲᱟᱭ ᱫᱟᱲᱮᱭᱟᱜᱼᱟ ᱪᱮᱫ ᱪᱤᱠᱟᱹᱭᱮᱱᱟ ᱜᱷᱚᱴᱚᱱᱟ᱾ ᱟᱫᱚ ᱠᱚ ᱡᱮᱦᱮᱛᱩ ᱠᱚ ᱞᱟᱴᱷᱟᱭᱮᱱᱟ ᱢᱤᱫ ᱛᱮ, ᱟᱫᱚ ᱠᱚ ᱢᱮᱱᱟ, "ᱪᱤᱠᱟᱹᱭᱮᱱᱟ?" ᱠᱚᱲᱟ ᱡᱟᱦᱳ ᱤᱭᱟᱹᱭᱮᱫ ᱠᱚ ᱛᱟᱞᱮᱭᱟ, ᱱᱚᱰᱮ ᱪᱷᱟᱲᱟᱣᱮᱫ ᱠᱚᱣᱟ ᱦᱟᱸᱜ, ᱵᱟᱭ ᱪᱷᱟᱲᱟᱣ ᱫᱟᱲᱮᱭᱟᱠᱚ ᱠᱟᱱᱟ ᱟᱹᱰᱤ ᱜᱟᱱ ᱥᱮ᱾ ᱠᱩᱨᱩᱢᱩᱴᱩ ᱪᱷᱩᱴᱟᱹᱣ ᱟᱠᱟᱱ ᱜᱮᱭᱟ᱾ ᱠᱩᱨᱩᱢᱩᱴᱩ ᱪᱷᱩᱴᱟᱹᱣ ᱟᱠᱟᱱᱟ᱾ ᱛᱚ ᱪᱷᱟᱲᱟᱣ ᱪᱟᱵᱟ ᱠᱚᱣᱟ ᱢᱮᱱᱛᱮ ᱱᱟᱦᱟᱜ ᱢᱚᱱᱮ ᱟᱠᱟᱫ ᱜᱮ᱾ ᱪᱷᱟᱲᱟᱣ ᱠᱟᱛᱮ ᱵᱚᱱ ᱫᱤᱱ ᱥᱟᱨᱟ ᱜᱚᱫᱟ ᱭᱟ᱾ ᱡᱟᱦᱟᱸ ᱥᱟᱨᱟ ᱜᱚᱫ ᱮᱱ ᱜᱮ᱾ ᱛᱮᱦᱮᱧ ᱢᱟ ᱵᱮᱯᱟᱨ ᱱᱚᱣᱟ ᱜᱮ ᱛᱟᱵᱚᱱ᱾ ᱱᱚᱣᱟ ᱵᱮᱯᱟᱨ ᱦᱳᱭ᱾ ᱟᱹᱰᱤ ᱥᱩᱴᱤᱝ ᱛᱮᱦᱮᱧ ᱫᱚ ᱵᱟᱹᱪᱩᱜᱼᱟ, ᱱᱚᱣᱟ ᱠᱚᱨᱮ ᱞᱮ ᱵᱮᱯᱟᱨ ᱵᱟᱲᱟᱭᱮᱫ ᱛᱟᱦᱮᱸ, ᱦᱟᱹᱠᱩ ᱵᱮᱯᱟᱨ᱾ ᱦᱟᱹᱠᱩ ᱫᱚ ᱱᱟᱜ ᱪᱮᱫ ᱟᱫᱚ, ᱛᱮᱦᱮᱧ ᱢᱟ ᱯᱟᱨᱟᱵᱽ ᱞᱮᱠᱟᱱ᱾ ᱡᱚᱛᱚ ᱜᱚᱡ ᱪᱟᱵᱟ ᱠᱚᱢ ᱡᱚᱛᱚ᱾ ᱦᱟᱹᱠᱩ ᱦᱟᱯᱟ ᱠᱚᱵᱚ ᱟᱹᱜᱩᱭᱟ ᱫᱚᱥᱨᱟ ᱵᱮᱲᱟ ᱨᱮ᱾ ᱧᱩᱨ ᱠᱟᱱᱟ ᱥᱮ ᱟᱹᱰᱤ ᱠᱚᱥᱴᱚ ᱵᱩᱡᱷᱟᱹᱜᱼᱟ, ᱵᱟᱵᱟ ᱨᱮ᱾ ᱵᱚᱦᱩᱛ ᱫᱩᱠᱤᱭᱟ᱾ ᱤᱧ ᱫᱚ ᱚᱠᱟᱨᱮ ᱟᱠᱚᱴ ᱟᱠᱟᱱ ᱛᱤᱧᱟᱹ ᱵᱟᱹᱧ ᱵᱟᱲᱟᱭ ᱫᱟᱲᱮᱭᱟᱜ ᱠᱟᱱᱟ᱾ ᱪᱮᱫ ᱪᱟᱛᱚᱢ? ᱪᱟᱛᱚᱢ ᱢᱟᱱᱮ ᱱᱚᱛᱮ ᱠᱟᱱᱟ ᱵᱟᱝ ᱱᱚᱛᱮ ᱠᱟᱱᱟ᱾ ᱚᱱᱟ ᱫᱚ ᱨᱤᱥᱟᱨᱪ ᱦᱩᱭᱩᱜᱼᱟ ᱵᱩᱡᱷᱟᱹᱣ᱾ ᱚᱱᱟ ᱚᱲᱟᱜ ᱞᱟᱝ ᱤᱫᱤ ᱞᱮᱠᱷᱟᱱ ᱞᱟᱝ ᱨᱤᱥᱟᱭᱠᱮᱞᱤᱝᱟ ᱵᱩᱡᱷᱟᱹᱣ᱾ ᱵᱚᱭᱦᱟ ᱯᱮ ᱧᱮᱞᱮᱫ ᱠᱚᱣᱟ, ᱟᱹᱰᱤ ᱡᱳᱨ ᱠᱚ ᱪᱷᱩᱴᱟᱹᱣ ᱟᱠᱟᱱ ᱛᱟᱞᱮᱭᱟ ᱠᱩᱨᱩᱢᱩᱴᱩ᱾ ᱢᱤᱫᱴᱟᱝ ᱫᱩᱬᱤ ᱞᱟᱜᱟᱣ ᱞᱮᱱ ᱛᱟᱦᱮᱸᱜᱼᱟ ᱠᱟᱨᱮᱱᱴ ᱡᱟᱞᱟᱢ ᱨᱮᱜᱮ᱾ ᱢᱟᱨᱟᱝ ᱧᱚᱜ ᱜᱮᱭᱟ, ᱦᱟᱨᱟᱦᱟᱨᱤ᱾ ᱟᱹᱰᱤ ᱵᱚᱛᱚᱨ ᱵᱚᱡ ᱡᱷᱟᱹᱞ, ᱡᱷᱟᱹᱞ ᱧᱚᱜ ᱜᱮᱭᱟ᱾ ᱟᱨ ᱛᱤᱱᱟᱹᱜ ᱜᱟᱱ ᱠᱚ ᱞᱟᱜᱟᱜ ᱠᱟᱱᱟ ᱱᱟᱦᱟᱜ ᱯᱮ ᱧᱮᱞ ᱛᱟᱵᱚᱱ ᱯᱮ, ᱤᱧ ᱫᱮᱠᱷᱟᱣ ᱟᱯᱮᱭᱟ ᱛᱤᱱᱟᱹᱜ ᱜᱟᱱ ᱱᱟᱦᱟᱜ᱾ ᱛᱟᱞᱟ ᱠᱤᱞᱳ ᱥᱮ 1 ᱠᱤᱞᱳ ᱞᱮ ᱯᱟᱲᱟᱣᱮᱫ ᱠᱚᱣᱟ ᱱᱟᱦᱟᱜ᱾